ᱟᱹᱰᱤ ᱨᱟᱹᱥᱠᱟᱹᱧ ᱵᱩᱡᱷᱟᱹᱣᱟ᱾ ᱛᱮᱦᱮᱧ ᱫᱚ ᱡᱚᱢᱵᱤᱫ ᱡᱟᱦᱟᱸ ᱞᱮᱠᱟ ᱛᱮᱜᱤᱧ ᱡᱚᱢᱟ᱾ ᱮ ᱱᱟ, ᱫᱚᱢᱮ ᱪᱮᱛᱟᱱ ᱨᱮ ᱢᱮᱱᱟᱜ ᱫᱚ, ᱡᱚᱢᱵᱤᱫ ᱫᱚ ᱪᱤᱠᱟᱹᱛᱤᱧ ᱛᱤᱭᱳᱜᱟ? ᱦᱟᱯᱮ, ᱛᱤᱭᱳᱜ ᱞᱮᱜᱮ᱾ ᱚᱠᱚᱭ, ᱚᱠᱚᱭ ᱚᱸᱰᱮ, ᱚᱠᱚᱭ ᱡᱟᱢᱵᱤᱨ ᱯᱮ ᱛᱤᱭᱳᱜᱮᱜᱼᱟ? ᱤᱱᱟ, ᱩᱱᱤ ᱦᱟᱲᱟᱢ ᱫᱚ ᱪᱟᱵᱟ ᱠᱤᱫᱤᱧᱟ᱾ ᱦᱟᱯᱮᱧ ᱪᱟᱞᱟᱜ ᱠᱟᱱᱟ᱾ ᱤᱱᱟ, ᱦᱤᱡᱩᱜ ᱠᱟᱱᱟ᱾ ᱤᱱᱟ, ᱤᱱᱟ, ᱯᱟᱲᱟᱣ ᱠᱤᱫᱤᱧᱟ᱾ ᱦᱮᱸ? ᱚᱠᱚᱭ, ᱚᱠᱚᱭ ᱚᱸᱰᱮ, ᱚᱠᱚᱭ? No, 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 no. ᱢᱚᱱᱮ ᱛᱤᱧ ᱫᱚ ᱛᱟᱣᱟ ᱛᱟᱹᱯᱤᱧᱚᱜ, ᱜᱚᱲᱚᱢ ᱟᱢᱟᱜ ᱴᱮᱨᱟ ᱠᱚᱭᱚᱜ ᱛᱮ᱾ ᱟᱫᱚ ᱯᱩᱧᱪᱤ, ᱪᱮᱫ ᱦᱚᱭ ᱫᱟᱜ ᱞᱮᱠᱟᱢ ᱫᱟᱹᱲ ᱞᱮᱜᱼᱟ, ᱢᱟᱥᱮ ᱞᱟᱹᱭ ᱢᱮ? ᱪᱮᱫ ᱠᱷᱟᱹᱛᱤᱨ ᱤᱧ ᱫᱟᱹᱲ ᱞᱮᱜᱼᱟ? ᱦᱮᱸ? ᱵᱟᱰᱟᱭᱟᱢ ᱜᱩᱰᱩ, ᱦᱮᱸ᱾ ᱩᱱᱤ ᱴᱟᱠᱞᱮ ᱦᱟᱲᱟᱢ, ᱦᱮᱸ᱾ ᱟᱠᱚ ᱚᱲᱟᱜ ᱡᱟᱹᱢᱵᱤᱨ ᱠᱩᱢᱵᱽᱲᱩᱧ ᱪᱟᱞᱟᱣ ᱞᱮᱱᱟ᱾ ᱟᱪᱪᱷᱟ᱾ ᱫᱷᱚᱨᱟ ᱠᱟᱫᱤᱧᱟᱭ᱾ ᱩᱱᱤ ᱫᱚ ᱫᱷᱚᱨᱟ ᱠᱟᱜ ᱢᱮᱭᱟ, ᱩᱱᱤ ᱢᱟ ᱟᱹᱰᱤ ᱨᱟᱹᱜᱤ ᱦᱟᱲᱟᱢ ᱠᱟᱱᱟ᱾ ᱟᱨ ᱵᱟᱝ ᱪᱮᱛᱟ, ᱡᱟᱹᱢᱵᱤᱨ ᱡᱚᱢ ᱥᱟᱱᱟ ᱠᱤᱫᱤᱧᱟ ᱫᱚᱢᱮ ᱥᱮ᱾ ᱟᱵᱚ ᱟᱹᱛᱩ ᱨᱮ ᱚᱠᱚᱭ ᱚᱲᱟᱜ ᱨᱮᱦᱚᱸ ᱵᱟᱹᱱᱩᱜᱼᱟ ᱱᱤᱛᱚᱜ ᱡᱟᱹᱢᱵᱤᱨ, ᱡᱚᱛᱚ ᱪᱟᱵᱟᱭᱮᱱᱟ᱾ ᱟᱠᱚ ᱚᱲᱟᱜ ᱮᱠᱞᱟ ᱛᱟᱦᱮᱸ ᱠᱟᱱᱟ᱾ ᱟᱪᱪᱷᱟ, ᱟᱪᱪᱷᱟ, ᱚᱱᱟ ᱠᱷᱟᱹᱛᱤᱨᱮᱢ ᱫᱟᱹᱲ ᱠᱟᱜᱼᱟ? ᱦᱩᱸ, ᱠᱩᱫᱟᱹᱣ ᱠᱟᱫᱤᱧᱟᱭ᱾ ᱟᱪᱪᱷᱟ, ᱟᱪᱪᱷᱟ, ᱱᱟᱯᱟᱭ ᱱᱟ, ᱩᱱᱤ ᱦᱮᱡ ᱞᱮᱱ ᱜᱮ, ᱤᱧ ᱴᱷᱮᱞᱟᱣ ᱫᱟᱨᱟᱢ ᱢᱤᱭᱟᱹᱧ ᱦᱟᱸᱜ, ᱵᱩᱡᱷᱟᱹᱣ ᱠᱮᱫ? ᱟᱪᱪᱷᱟ᱾ ᱦᱮᱸ᱾ ᱧᱩᱛᱩᱢ ᱜᱮᱛᱟᱢ ᱜᱩᱰᱩ, ᱦᱮᱸ᱾ ᱜᱩᱰᱩ ᱞᱮᱠᱟ ᱫᱚ ᱵᱟᱢ ᱫᱟᱹᱲ ᱫᱟᱲᱮᱭᱟᱜᱼᱟ᱾ ᱯᱟᱹᱛᱭᱟᱹᱣ ᱵᱟᱹᱱᱩᱜ ᱛᱟᱢᱟ᱾ ᱴᱷᱤᱠ ᱜᱮᱭᱟ, ᱴᱷᱤᱠ ᱜᱮᱭᱟ, ᱵᱟᱹᱧ ᱫᱟᱹᱲ ᱫᱟᱲᱮᱭᱟᱜᱼᱟ, ᱴᱷᱤᱠ ᱜᱮᱭᱟ᱾ ᱢᱮᱱᱠᱷᱟᱱ ᱛᱟᱲᱟᱢ ᱠᱟᱛᱮ ᱨᱮᱦᱚᱸ, ᱛᱟᱲᱟᱢ ᱠᱟᱛᱮ ᱨᱮᱦᱚᱸᱧ ᱴᱷᱮᱞᱟᱣ ᱫᱟᱨᱟᱢ ᱢᱮᱭᱟ, ᱵᱩᱡᱷᱟᱹᱣ? ᱥᱟᱹᱨᱤ? ᱦᱮᱸ, ᱥᱟᱹᱨᱤ᱾ ᱟᱢ ᱟᱞᱚᱢ ᱴᱮᱱᱥᱚᱱᱚᱜᱼᱟ, ᱦᱮᱸ? ᱦᱮᱸ᱾ ᱢᱤᱫᱴᱟᱝ ᱠᱟᱛᱷᱟ ᱟᱸᱡᱚᱢ ᱛᱤᱧ ᱢᱮ, ᱦᱮᱸ? ᱪᱮᱫ ᱠᱟᱛᱷᱟ? ᱢᱚᱱᱮ ᱢᱚᱱᱮ ᱛᱮ ᱟᱢᱜᱤᱧ ᱯᱟᱸᱡᱟᱭᱮᱫ ᱢᱮ ᱛᱟᱦᱮᱸᱫ᱾ ᱤᱧ? ᱦᱳᱭ᱾ ᱪᱮᱫ ᱠᱟᱛᱷᱟ ᱞᱟᱹᱭ ᱢᱮ? ᱢᱮᱱᱠᱷᱟᱱ ᱱᱚᱜᱼᱚᱭ ᱱᱚᱰᱮ ᱡᱮᱞᱟᱝ ᱥᱟᱯᱟᱵ ᱮᱱ ᱫᱚ ᱛᱤ ᱛᱤ, ᱦᱮᱸ? ᱢᱚᱱᱮ ᱛᱤᱧ ᱢᱟ ᱛᱟᱣᱟᱜ ᱛᱟᱠᱮᱨ ᱮᱱᱟ᱾ ᱵᱩᱡᱷᱟᱹᱣ ᱠᱮᱫ? ᱚᱱᱟ ᱠᱷᱟᱹᱛᱤᱨ ᱜᱮ ᱟᱫᱚ ᱪᱮᱫ ᱤᱧ ᱞᱟᱹᱭᱟ, ᱟᱢ ᱪᱮᱛᱟᱱ ᱨᱮ ᱢᱚᱱᱮ ᱠᱚ ᱡᱚᱛᱚᱱᱟᱜ ᱪᱟᱞᱟᱣ ᱪᱟᱵᱟᱭᱮᱱᱟ᱾ ᱟᱢ ᱵᱩᱞ ᱵᱷᱩᱛᱲᱟᱹ ᱜᱩᱰᱩ᱾ ᱟᱫᱚ ᱪᱤᱠᱟᱹᱭᱮᱱ ᱛᱮ? ᱪᱮᱫ ᱤᱧ ᱪᱮᱛᱟᱱ ᱨᱮ ᱢᱚᱱᱮ ᱛᱟᱣᱟᱜ ᱛᱟᱹᱯᱤᱱᱚᱜ ᱠᱟᱱ ᱛᱟᱢᱟ? ᱟᱫᱚ ᱠᱟᱛᱷᱟ ᱦᱩᱭᱩᱜ ᱠᱟᱱᱟ, ᱪᱮᱫ ᱤᱧ ᱢᱮᱛᱟᱢᱟ, ᱢᱮᱱᱫᱚ ᱟᱹᱰᱤ ᱫᱤᱱ ᱠᱷᱚᱡ ᱜᱮ ᱢᱚᱱᱮ ᱵᱷᱤᱛᱤᱨ ᱨᱮ, ᱵᱩᱡᱷᱟᱹᱣ, ᱟᱹᱰᱤ ᱫᱤᱱ ᱠᱷᱚᱡ ᱜᱮ ᱢᱚᱱᱮ ᱵᱷᱤᱛᱤᱨ ᱨᱮ ᱥᱟᱹᱭᱛᱤ ᱠᱟᱛᱮᱧ ᱫᱚᱦᱚ ᱞᱮᱜᱼᱟ, ᱢᱮᱱᱠᱷᱟᱱ ᱛᱮᱦᱮᱧ ᱚᱠᱛᱚᱧ ᱧᱟᱢ ᱠᱮᱫ ᱠᱷᱟᱹᱛᱤᱨᱤᱧ ᱞᱟᱹᱭ ᱩᱛᱟᱹᱨ ᱠᱮᱫ᱾ ᱡᱟᱦᱟᱱᱟᱜ ᱢᱮᱱᱫᱚ ᱤᱧᱮᱢ ᱠᱩᱥᱤᱭᱟᱹᱧ ᱠᱟᱱᱟ? ᱦᱳᱭ᱾ ᱤᱧ ᱠᱚᱫᱚ ᱟᱢ ᱵᱩᱞ ᱵᱷᱩᱛᱟᱹᱲ ᱠᱚ ᱥᱟᱞᱟᱜ ᱫᱚ ᱵᱟᱹᱧ ᱫᱩᱞᱟᱹᱲᱟ᱾ ᱦᱮᱸ? ᱵᱟᱹᱧ ᱫᱩᱞᱟᱹᱲᱟ ᱟᱢ ᱥᱟᱞᱟᱜ ᱫᱚ᱾ ᱵᱟᱢ ᱫᱩᱞᱟᱹᱲᱟ? ᱛᱮᱦᱮᱧ ᱠᱷᱚᱡ ᱠᱟᱛᱷᱟᱧ ᱮᱢᱟᱢ ᱠᱟᱱᱟ, ᱦᱮᱸ? ᱛᱮᱦᱮᱧ ᱠᱷᱚᱡ ᱠᱟᱛᱷᱟᱧ ᱮᱢᱟᱢ ᱠᱟᱱᱟ, ᱛᱮᱦᱮᱧ ᱠᱷᱚᱡ ᱢᱤᱫ ᱫᱤᱱ ᱦᱚᱸ ᱵᱟᱹᱧ ᱵᱩᱞᱩᱜᱼᱟ᱾ ᱦᱮᱸ᱾ ᱥᱟᱹᱨᱤ᱾ ᱥᱮᱛᱟᱜ ᱠᱷᱚᱱᱮᱢ ᱵᱩᱞ ᱠᱚᱜ ᱠᱟᱱᱟ, ᱫᱤᱱ ᱜᱤᱧ ᱧᱮᱞᱮᱫ ᱢᱮᱭᱟ, ᱵᱟᱢ ᱵᱩᱞᱩᱜᱼᱟ ᱢᱮᱱᱛᱮ ᱠᱟᱛᱷᱟ᱾ ᱵᱟᱝ, ᱥᱟᱹᱨᱤᱧ ᱞᱟᱹᱭᱮᱫᱼᱟ᱾ ᱥᱟᱹᱨᱤ? ᱪᱮᱫ ᱮᱢ ᱚᱰᱚᱠ ᱠᱮᱫ? ᱚᱱᱟ ᱯᱷᱳᱱ ᱱᱚᱢᱵᱚᱨᱤᱧ ᱚᱰᱚᱠᱟᱢ ᱠᱟᱱᱟ, ᱦᱮᱸ? ᱱᱮ, ᱱᱚᱜᱼᱚ ᱱᱚᱣᱟ ᱯᱷᱳᱱ ᱱᱚᱢᱵᱚᱨᱤᱧ ᱚᱰᱚᱠᱟᱢ ᱠᱟᱱᱟ᱾ ᱱᱚᱜᱼᱚᱭ ᱱᱚᱣᱟ ᱨᱤᱧ ᱚᱞ ᱠᱟᱜᱼᱟ, ᱦᱮᱸ? ᱟᱢ ᱴᱷᱮᱱ ᱜᱤᱧ ᱥᱮᱱᱚᱜ ᱠᱟᱱ ᱛᱟᱦᱮᱸᱫ᱾ ᱱᱚᱣᱟ ᱤᱫᱤ ᱠᱟᱛᱮ ᱥᱮᱱᱚᱜ ᱢᱮ, ᱴᱷᱤᱠ? ᱦᱮᱸ, ᱜᱟᱯᱟ ᱯᱷᱳᱱᱟᱹᱧ ᱛᱟᱞᱟᱝ ᱢᱮ᱾ ᱜᱟᱯᱟ? ᱜᱟᱯᱟ ᱯᱷᱳᱱᱟᱹᱧ ᱢᱮ᱾ ᱵᱟᱹᱧ ᱧᱩᱭᱟ᱾ ᱦᱮᱸ, ᱦᱩᱭᱱᱟ? ᱴᱷᱤᱠ ᱜᱮᱭᱟ᱾ ᱦᱩᱭᱱᱟ, ᱦᱮᱸ? ᱛᱚᱵᱮᱢ ᱴᱷᱤᱠᱟᱹᱭᱤᱧᱟ᱾ ᱮ ᱯᱩᱧᱪᱤ, ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ, ᱯᱩᱧᱪᱤ᱾ ᱳ ᱦᱚ ᱨᱮ, ᱯᱩᱧᱪᱤ ᱯᱚᱴᱟᱣ ᱩᱛᱟᱹᱨ ᱮᱱᱟ᱾ ᱦᱮᱞᱳ᱾ ᱦᱮᱸ᱾ ᱚ, ᱯᱩᱧᱪᱤ ᱵᱟ? ᱦᱮᱸ, ᱯᱩᱧᱪᱤ, ᱢᱟ ᱞᱟᱹᱭ ᱢᱮ᱾ ᱱᱤᱦᱟᱹᱛ ᱞᱟᱝ ᱟᱺᱜᱤᱨᱚᱜ᱾ ᱱᱤᱦᱟᱹᱛ᱾ ᱤᱧ ᱫᱚ ᱥᱟᱨᱟ ᱜᱷᱟᱹᱲᱤ ᱨᱮᱰᱤ ᱨᱮ ᱢᱤᱱᱟᱹᱧᱟ᱾ ᱢᱮᱱᱫᱚ ᱤᱧ ᱫᱚ ᱥᱟᱯᱲᱟᱣ ᱨᱮᱜᱮ ᱢᱤᱱᱟᱹᱧᱟ᱾ ᱠᱷᱟᱹᱞᱤ ᱟᱢ ᱛᱤᱨᱮᱢ ᱩᱰᱩᱠᱚᱜ ᱠᱟᱱ ᱛᱟᱞᱟᱝᱟ, ᱤᱱᱟᱹ ᱠᱷᱟᱱ ᱜᱮ ᱦᱩᱭᱱᱟ᱾ ᱜᱟᱯᱟ ᱠᱟᱱᱟ, ᱜᱟᱯᱟ ᱟᱹᱰᱤ ᱵᱮᱥ ᱫᱤᱱ᱾ ᱵᱟᱝ, ᱵᱟᱝ, ᱯᱩᱧᱪᱤ, ᱵᱟᱹᱧ ᱧᱩ ᱠᱟᱜ, ᱵᱟᱹᱧ ᱧᱩ ᱠᱟᱜ ᱯᱩᱧᱪᱤ᱾ ᱡᱟᱹᱯᱤᱫ ᱠᱷᱚᱱᱤᱧ ᱮᱵᱷᱮᱱ ᱱᱟ ᱥᱮ, ᱚᱱᱟ ᱠᱷᱟᱹᱛᱤᱨ ᱚᱱᱠᱟ ᱟᱸᱡᱚᱢᱚᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱜᱟᱯᱟ, ᱦᱮᱸ? ᱦᱮᱸ ᱢᱟ᱾ ᱱᱩᱭ ᱜᱩᱰᱩᱣᱟᱜ ᱫᱚ ᱱᱤᱛ ᱦᱚᱸ ᱫᱮᱠᱷᱟ ᱜᱮ ᱵᱟᱹᱱᱩᱜ ᱛᱟᱭᱟ᱾ ᱱᱚᱣᱟ ᱱᱤᱢ ᱫᱟᱨᱮ ᱵᱩᱴᱟᱹ ᱨᱮᱜᱮ ᱞᱟᱹᱭ ᱞᱮᱜᱼᱟᱭ ᱧᱟᱯᱟᱢᱚᱜ ᱟᱞᱟᱝ ᱢᱮᱱᱛᱮ, ᱢᱮᱱᱠᱷᱟᱱ ᱟᱡ ᱫᱚ ᱵᱟᱹᱱᱩᱜ ᱮᱭᱟ, ᱤᱧ ᱫᱩᱧ ᱥᱮᱴᱮᱨᱮᱱ ᱜᱮᱭᱟ᱾ No, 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 no. ᱮ ᱜᱩᱰᱩ, ᱚᱠᱟ ᱞᱮᱠᱟᱢ ᱦᱤᱡᱩᱜ ᱠᱟᱱᱟ ᱞᱟᱹᱭ ᱢᱮᱥᱮ? ᱚᱠᱟ ᱞᱮᱠᱟᱧ ᱦᱤᱡᱩᱜ ᱠᱟᱱᱟ? ᱵᱮᱥ ᱜᱤᱧ ᱦᱤᱡᱩᱜ ᱠᱟᱱᱟ ᱵᱩᱡᱷᱟᱹᱣ, ᱵᱮᱥ ᱜᱤᱧ ᱦᱤᱡᱩᱜ ᱠᱟᱱᱟ᱾ ᱦᱳᱭ, ᱵᱮᱥ ᱜᱮᱢ ᱦᱤᱡᱩᱜ ᱠᱟᱱᱟ᱾ ᱱᱚᱣᱟ ᱪᱚᱥᱢᱟ ᱫᱚ ᱪᱤᱠᱟᱹᱛᱮ ᱨᱟᱹᱯᱩᱫ ᱮᱱ ᱛᱟᱢᱟ? ᱮ ᱵᱟᱯ ᱨᱮ, ᱱᱚᱣᱟ ᱫᱚ ᱨᱟᱹᱯᱩᱫ ᱟᱠᱟᱱᱟ? ᱟᱫᱚ ᱟᱢ ᱞᱟᱹᱜᱤᱫ ᱪᱮ ᱟᱹᱰᱤ ᱵᱮᱥᱟᱜ ᱤᱧ ᱦᱚᱨᱚᱜ ᱟᱹᱜᱩ ᱠᱟᱜᱼᱟ, ᱟᱨ ᱪᱚᱥᱢᱟ ᱵᱟᱝ ᱡᱩᱴᱟᱹᱣᱟᱜ ᱢᱮᱭᱟ? ᱮ ᱦᱮᱸ, ᱱᱚᱣᱟ ᱫᱚ ᱨᱟᱹᱯᱩᱫ ᱟᱠᱟᱱᱟ᱾ ᱥᱟᱹᱨᱤᱧ ᱞᱟᱹᱭᱟ ᱯᱩᱧᱪᱤ, ᱛᱮᱦᱮᱧ ᱜᱤᱧ ᱠᱤᱨᱤᱧ ᱠᱟᱜᱼᱟ ᱟᱺᱜᱤᱨᱚᱜ ᱠᱷᱟᱹᱛᱤᱨ, ᱵᱩᱡᱷᱟᱹᱣ᱾ ᱦᱤᱨᱳ ᱧᱚᱜ ᱠᱟᱛᱮᱧ ᱦᱤᱡᱩᱜᱼᱟ ᱥᱟᱡᱟᱣ ᱠᱟᱛᱮ, ᱤᱱᱟᱹ ᱛᱟᱭᱚᱢ ᱟᱢᱮᱢ ᱠᱩᱥᱤᱜᱼᱟ᱾ ᱚᱱᱟ ᱠᱷᱟᱹᱛᱤᱨᱤᱧ ᱠᱤᱨᱤᱧ ᱞᱮᱜᱼᱟ 100 ᱴᱟᱠᱟ ᱛᱮ, ᱢᱮᱱᱠᱷᱟᱱ ᱦᱤᱡᱩᱜ ᱡᱚᱠᱷᱟᱡ ᱵᱟᱨ ᱫᱷᱟᱣ ᱤᱧ ᱯᱟᱹᱞᱴᱤ ᱟᱠᱟᱱᱟ, ᱥᱟᱹᱨᱤᱧ ᱞᱟᱹᱭᱮᱫᱼᱟ᱾ ᱵᱩᱡᱷᱟᱹᱣ ᱠᱮᱜᱼᱟᱢ ᱯᱩᱧᱪᱤ? ᱪᱮᱫ? ᱛᱮᱦᱮᱧ ᱫᱚ ᱦᱮᱸ, ᱵᱟᱯᱞᱟ ᱠᱩᱥᱤ ᱛᱮ, ᱢᱮᱱᱫᱚ ᱟᱺᱜᱤᱨᱚᱜ ᱟᱞᱟᱝ ᱛᱚ, ᱚᱱᱟ ᱨᱟᱹᱥᱠᱟᱹ ᱛᱮ ᱥᱩᱫᱷᱩ ᱵᱟᱨ ᱜᱤᱞᱟᱹᱥ ᱤᱧ ᱧᱩ ᱛᱟᱨᱟ ᱞᱮᱜᱼᱟ᱾ ᱵᱟᱨ ᱜᱤᱞᱟᱹᱥ ᱮᱢ ᱧᱩ ᱠᱟᱜᱼᱟ? ᱵᱟᱨ ᱜᱤᱞᱟᱹᱥ ᱧᱩ ᱠᱟᱛᱮ ᱦᱮᱡ ᱠᱟᱱᱟ? ᱦᱳᱭ, ᱨᱟᱹᱥᱠᱟᱹ ᱛᱮ, ᱱᱚᱣᱟ ᱫᱚ ᱨᱟᱹᱥᱠᱟᱹ ᱛᱮ᱾ ᱪᱚᱞᱚ ᱯᱩᱧᱪᱤ ᱜᱚᱲᱚᱢ, ᱪᱚᱞᱚ᱾ ᱤᱧ ᱠᱚᱫᱚ ᱟᱢ ᱥᱟᱞᱟᱜ ᱠᱚ ᱵᱟᱹᱧ ᱪᱟᱞᱟᱜᱼᱟ᱾ ᱯᱩᱧᱪᱤ᱾ ᱪᱮᱫ ᱪᱤᱠᱟᱹᱭᱮᱱᱟ? ᱟᱞᱚᱢ ᱵᱟᱹᱜᱤ ᱦᱚᱴᱚᱧᱟ, ᱱᱚᱝᱠᱟ ᱫᱚ ᱢᱤᱫ ᱛᱮᱞᱟᱝ ᱥᱮᱱᱚᱜᱼᱟ ᱟᱞᱮ ᱚᱲᱟᱜ ᱛᱮ, ᱵᱩᱡᱷᱟᱹᱣ᱾ ᱟᱪᱪᱷᱟ, ᱟᱯᱮ ᱚᱲᱟᱜ ᱨᱮ ᱯᱷᱟᱯᱮ ᱚᱲᱟᱜ᱾ ᱦᱮᱸ᱾ ᱤᱧ ᱫᱚ ᱟᱯᱮ ᱚᱲᱟᱜ ᱠᱚᱦᱚᱸ ᱵᱟᱹᱧ ᱪᱟᱞᱟᱜᱼᱟ, ᱟᱢ ᱴᱷᱮᱡ ᱜᱮ ᱵᱟᱹᱧ ᱵᱟᱹᱦᱩᱜᱼᱟ᱾ ᱟᱢ ᱜᱩᱰᱩ ᱫᱚ ᱮᱲᱮ ᱮᱲᱮ ᱠᱟᱛᱷᱟ ᱛᱮᱜᱮᱢ ᱯᱷᱚᱥᱟᱣ ᱠᱚᱣᱟ ᱠᱩᱲᱤ ᱠᱚᱫᱚ, ᱪᱮᱫ ᱵᱟᱥᱮ? ᱜᱩᱰᱩ ᱫᱚ ᱛᱚᱵᱮ ᱪᱮᱫ ᱡᱤᱵᱚᱱ ᱥᱟᱨᱟ ᱱᱚᱣᱟ ᱰᱟᱺᱜᱩᱣᱟᱹ ᱛᱮᱜᱮ ᱛᱟᱦᱮᱱᱟ? ᱟᱢ ᱰᱟᱺᱜᱩᱣᱟᱹ ᱛᱮᱜᱮ ᱦᱟᱲᱟᱢᱚᱜ ᱢᱮ᱾ ᱢᱮᱱ ᱞᱮᱜ ᱟᱹᱧ ᱟᱢ ᱥᱩᱫᱷᱨᱟᱹᱜᱼᱟ ᱢᱮᱱᱛᱮ ᱠᱩᱥᱤᱭᱟᱜ ᱢᱮ ᱛᱟᱦᱮᱸᱫ᱾ ᱟᱪᱪᱷᱟ᱾ ᱢᱮᱱᱠᱷᱟᱱ ᱟᱨᱦᱚᱸ ᱱᱚᱜᱼᱚᱭ ᱵᱩᱞ ᱟᱛᱮ ᱜᱮᱢ ᱦᱮᱡ ᱟᱠᱟᱱᱟ᱾ ᱟᱫᱚ ᱧᱮᱞ ᱢᱮ, ᱱᱟᱦᱟᱜ ᱡᱩᱜᱽ ᱨᱮ, ᱦᱮᱸ, ᱱᱟᱦᱟᱜ ᱡᱩᱜᱽ ᱨᱮ ᱰᱟᱺᱜᱩᱣᱟᱹ ᱠᱚᱲᱟ ᱠᱟᱛᱷᱟᱧ ᱞᱟᱹᱭᱟᱢ ᱠᱟᱱᱟ, ᱟᱞᱮ ᱞᱮᱠᱟᱱ ᱰᱟᱺᱜᱩᱣᱟᱹ ᱠᱚᱲᱟ, ᱦᱮᱸ, ᱡᱟᱛᱨᱟ ᱯᱟᱛᱟᱢ ᱥᱮᱱᱚᱜ, ᱚᱨᱠᱮᱥᱴᱨᱟ ᱧᱮᱧᱮᱞᱮᱢ ᱥᱮᱱᱚᱜ, ᱦᱮᱸ, ᱜᱚᱴᱟ ᱦᱟᱺᱰᱤ ᱵᱷᱟᱹᱴᱤ ᱜᱚᱴᱟ ᱯᱮᱨᱮᱡ ᱠᱚᱜᱼᱟ, ᱵᱷᱟᱹᱴᱤ ᱛᱮᱜᱮ ᱠᱚ ᱯᱮᱨᱮᱡ ᱠᱟᱜᱼᱟ, ᱵᱩᱡᱷᱟᱹᱣ? ᱚᱱᱟ ᱢᱮᱱᱛᱮ ᱪᱮᱫ ᱟᱯᱮ ᱫᱚᱯᱮ ᱧᱩᱭᱟ? ᱟᱫᱚ ᱵᱟᱢ ᱧᱩ ᱞᱮᱠᱷᱟᱱ ᱡᱷᱩᱠ ᱵᱟᱝ ᱦᱤᱡᱩᱜᱼᱟ, ᱱᱚᱰᱮ ᱮᱱᱮᱡ ᱵᱟᱝ ᱦᱤᱡᱩᱜᱼᱟ, ᱵᱩᱡᱷᱟᱹᱣ? ᱨᱟᱹᱥᱠᱟᱹ ᱵᱟᱝ ᱵᱩᱡᱷᱟᱹᱜᱼᱟ᱾ ᱚᱱᱟ ᱠᱷᱟᱹᱛᱤᱨ ᱟᱫᱚ ᱡᱚᱛᱚ ᱦᱚᱲ ᱜᱮ ᱟᱞᱮ ᱫᱚ ᱢᱮᱥᱟ ᱠᱟᱛᱮ ᱡᱟᱹᱥᱛᱤ ᱵᱟᱝᱟ ᱢᱤᱢᱤᱫ ᱜᱤᱞᱟᱹᱥ ᱨᱮᱦᱚᱸ ᱠᱟᱹᱴᱤᱡ ᱞᱮ ᱢᱟᱨᱟᱣᱟ, ᱤᱱᱟᱹ ᱛᱟᱭᱚᱢ ᱞᱮ ᱮᱱᱮᱡᱟ, ᱵᱩᱡᱷᱟᱹᱣ? ᱟᱸᱡᱚᱢ ᱢᱮ, ᱦᱮᱸ᱾ ᱟᱢ ᱫᱚ ᱚᱱᱠᱟ ᱜᱮ ᱪᱟᱞᱟᱜ ᱛᱮ ᱚᱨᱠᱮᱥᱴᱟᱨ ᱨᱮ ᱮᱱᱮᱡ ᱢᱮ, ᱟᱨ ᱤᱧ ᱫᱚᱧ ᱪᱟᱞᱟᱜ ᱠᱟᱱᱟ ᱟᱞᱮ ᱚᱲᱟᱜ ᱤᱧ᱾ ᱢᱮᱱᱮᱫ ᱠᱟᱛᱷᱟ ᱦᱩᱭᱩᱜ ᱠᱟᱱᱟ, ᱦᱮᱸ, ᱚᱱᱟ ᱢᱟ ᱚᱨᱠᱮᱥᱴᱨᱟ ᱧᱮᱧᱮᱞ ᱠᱟᱛᱷᱟᱧ ᱞᱟᱹᱭ ᱠᱮᱜᱼᱟ᱾ ᱟᱨᱦᱚᱸ ᱡᱚᱠᱷᱚᱱ ᱡᱟᱛᱨᱟ ᱧᱮᱧᱮᱞ ᱞᱮ ᱪᱟᱞᱟᱜᱼᱟ, ᱩᱱ ᱡᱚᱠᱷᱟᱜ ᱦᱚᱸ, ᱵᱩᱡᱷᱟᱹᱣ, ᱩᱱ ᱡᱚᱠᱷᱟᱜ ᱦᱚᱸ ᱠᱟᱹᱴᱤᱡ ᱞᱮ ᱴᱟᱸᱠᱟᱣ ᱛᱚᱨᱟᱭ ᱜᱮᱭᱟ, ᱵᱩᱡᱷᱟᱹᱣ᱾ ᱤᱱᱟᱹ ᱛᱟᱭᱚᱢ ᱵᱟᱯᱞᱟ ᱠᱚ ᱡᱟᱦᱟᱸ ᱛᱤᱱᱟᱹᱜ ᱦᱩᱭᱩᱜ ᱠᱟᱱᱟ, ᱩᱱ ᱡᱚᱠᱷᱟᱜ ᱢᱟ ᱵᱷᱟᱹᱜᱤ ᱴᱷᱤᱠ ᱞᱮ ᱴᱟᱸᱠᱟᱣᱟ ᱵᱟᱯᱞᱟ ᱠᱚ, ᱦᱮᱸ᱾ ᱤᱱᱟᱹ ᱯᱚᱨᱮ ᱱᱚᱜᱼᱚᱭ ᱡᱮ ᱦᱤᱡᱩᱜ ᱠᱟᱱ ᱫᱚ, ᱥᱮᱴᱮᱨᱚᱜ ᱠᱟᱱ ᱫᱚ, ᱪᱮᱫ ᱢᱟᱥᱮ? ᱚᱱᱮ ᱡᱮ ᱵᱤᱨ ᱥᱳᱲᱮ ᱠᱚᱞᱮ ᱥᱮᱱᱚᱜ ᱠᱟᱱ, ᱵᱩᱡᱷᱟᱹᱣ? ᱤᱱᱟᱹ ᱚᱠᱛᱚ ᱠᱚᱨᱮ ᱦᱚᱸ ᱠᱟᱹᱴᱤᱡ ᱞᱮ ᱴᱟᱸᱠᱟᱣ ᱧᱚᱜᱮᱜᱼᱟ, ᱦᱮᱸ᱾ ᱤᱱᱟᱹ ᱯᱚᱨᱮ ᱟᱨᱦᱚᱸ ᱚᱠᱛᱚ ᱥᱮᱴᱮᱨᱚᱜ ᱠᱟᱱᱟ, ᱪᱮᱫ ᱢᱟᱥᱮ? ᱱᱚᱜᱼᱚᱭ ᱡᱮ ᱵᱟᱯᱞᱟ ᱚᱠᱛᱚ, ᱱᱚᱜᱼᱚᱭ ᱡᱮᱧ ᱟᱺᱜᱤᱨ ᱤᱫᱤ ᱢᱮᱭᱟ, ᱜᱟᱛᱮ ᱠᱚᱲᱟ ᱠᱚ ᱢᱮᱥᱟ ᱠᱟᱛᱮ, ᱟᱞᱮ ᱦᱟᱸᱜ ᱟᱨᱦᱚᱸ ᱵᱷᱮᱜᱟᱨ ᱛᱮᱞᱮ ᱴᱟᱸᱠᱟᱣᱟ ᱢᱤᱫ ᱫᱷᱟᱣ᱾ ᱟᱪᱪᱷᱟ, ᱟᱪᱪᱷᱟ᱾ ᱵᱩᱡᱷᱟᱹᱣ? ᱦᱮᱸ? ᱟᱹᱰᱤ ᱟᱯᱮ ᱫᱚ ᱧᱩ ᱟᱠᱟ ᱜᱮ ᱛᱟᱦᱮᱱ ᱯᱮ᱾ ᱦᱳᱭ᱾ ᱫᱮᱞᱟ, ᱟᱫᱚ ᱜᱟᱯᱟ ᱠᱷᱚᱡ ᱫᱚ ᱦᱟᱸᱜ ᱠᱟᱹᱢᱤᱧ ᱥᱮᱱᱚᱜ᱾ ᱫᱮᱞᱟ᱾ ᱠᱟᱹᱢᱤ? ᱫᱮᱞᱟ ᱵᱚᱱ᱾ ᱤᱧ ᱫᱚ ᱟᱢ ᱥᱟᱞᱟᱜ ᱵᱟᱹᱧ ᱪᱟᱞᱟᱜ ᱞᱟᱜᱟᱫ᱾ ᱟᱢ ᱵᱩᱫᱽᱲᱟᱹᱱ ᱜᱩᱰᱩ, ᱱᱚᱰᱮᱢ ᱦᱮᱡ ᱟᱠᱟᱱᱟ, ᱤᱧᱮᱢ ᱟᱺᱜᱤᱨ ᱤᱫᱤᱧ ᱞᱟᱜᱟᱫ ᱵᱟ? ᱤᱧ ᱫᱚ ᱵᱟᱹᱧ ᱪᱟᱞᱟᱜᱼᱟ᱾ ᱢᱮᱱ ᱫᱚ ᱫᱩᱞᱟᱹᱲᱮᱢ ᱛᱚᱯᱟᱜᱮᱜᱼᱟ? ᱯᱟᱹᱣᱨᱟᱹ ᱧᱩ ᱠᱷᱟᱹᱛᱤᱨ᱾ ᱟᱢ ᱫᱤᱱᱮᱢ ᱵᱩᱞᱩᱜ ᱠᱟᱱ ᱠᱷᱟᱹᱛᱤᱨ ᱤᱧ ᱫᱚ ᱛᱮᱦᱮᱧ ᱫᱩᱞᱟᱹᱲᱤᱧ ᱛᱚᱯᱟᱜ ᱦᱚᱴᱚᱭᱮᱫ ᱛᱟᱞᱟᱝᱟ, ᱦᱮᱞᱟ? ᱤᱧ ᱫᱩᱧ ᱪᱟᱞᱟᱜ ᱠᱟᱱᱟ ᱚᱲᱟᱜ ᱛᱮ᱾